ᱥᱟᱱᱟᱢ ᱠᱚ ᱡᱚᱦᱟᱨ ᱜᱮ᱾ ᱛᱚᱵᱮ ᱛᱮᱦᱮᱧ ᱫᱚᱧ ᱦᱮᱡ ᱠᱟᱱᱟ ᱵᱳᱨᱳ ᱵᱮᱯᱴᱤᱥᱴ ᱠᱚᱱᱵᱷᱮᱱᱥᱚᱱ ᱟᱜ ᱮᱱᱩᱭᱟᱞ ᱜᱩᱰ ᱱᱤᱭᱩᱡᱽ ᱠᱚᱱᱯᱷᱟᱨᱮᱱᱥ ᱨᱮ᱾ ᱟᱨ ᱱᱚᱣᱟ ᱜᱩᱰ ᱱᱤᱭᱩᱡᱽ ᱠᱚᱱᱯᱷᱟᱨᱮᱱᱥ ᱨᱮᱭᱟᱜ ᱵᱷᱤᱰᱤᱭᱳ ᱠᱷᱟᱴᱚ ᱠᱷᱟᱴᱚᱧ ᱩᱫᱩᱜ ᱟᱵᱚᱱᱟ᱾ ᱫᱮᱞᱟ ᱧᱮᱞ ᱞᱟᱹᱜᱤᱫ ᱵᱚᱱ ᱠᱩᱨᱩᱢᱩᱴᱩᱭᱟ᱾ ᱱᱚᱜᱼᱚᱭ ᱱᱤᱛᱚᱜ ᱟᱞᱮ ᱫᱚ ᱜᱤᱨᱡᱟᱹ ᱯᱮᱱᱰᱮᱞ ᱛᱮᱞᱮ ᱵᱚᱞᱚ ᱥᱮᱱᱚᱜ ᱠᱟᱱᱟ᱾ ᱮᱱᱛᱮ ᱯᱨᱮᱡᱽ ᱮᱱᱰ ᱣᱚᱨᱥᱤᱯ ᱫᱚ ᱚᱞᱨᱮᱰᱤ ᱮᱦᱚᱵ ᱮᱱᱟ᱾ ᱟᱫᱚ ᱫᱮᱞᱟ ᱧᱮᱞ ᱞᱟᱹᱜᱤᱫ ᱵᱚᱱ ᱠᱩᱨᱩᱢᱩᱴᱩᱭᱟ᱾ Praise the Lord. Praise the Lord. First of all, I give thanks to God Almighty. Gibisin tharao basaigiri Apha Isorkho hambai hindingo. Respected chairman of this evening program, Mano gede dinini be manabili habafarini afadgiri. Bringing the greetings from the Nyishi Baptist Church Council, Be somohai ang Nyishi Baptist Church Council niprai nongthanmonisim onsainaikho labodingo. At this 39th Annual Good News Conference. Neibe ga 38thi, 39thi bosorari gaham radab juthumayaohai. इसोरनि रायजोखौ बरहायनाया जोंनि सम आरो सम्पदखौ मा बिनियोग खालामनाय, बेपार खालामनाय। ᱛᱚᱵᱮ ᱜᱤᱨᱡᱟᱹ ᱫᱚᱞᱮ ᱪᱷᱩᱴᱤᱭᱮᱱᱟ ᱟᱨ ᱱᱤᱛᱚᱜ ᱫᱚᱞᱮ ᱩᱰᱩᱠᱚᱜ ᱠᱟᱱᱟ᱾ ᱟᱨ ᱱᱤᱛᱚᱜ ᱫᱟᱠᱟ ᱡᱚᱢ ᱥᱮᱫ ᱞᱮ ᱥᱮᱱᱚᱜᱼᱟ᱾ ᱥᱮᱱ ᱤᱫᱤᱜ ᱠᱟᱱᱟᱞᱮ᱾ ᱟᱫᱚ ᱫᱮᱞᱟ ᱧᱮᱞ ᱨᱮᱜᱮ ᱵᱚᱱ ᱛᱟᱦᱮᱱᱟ ᱡᱚᱛᱚ ᱠᱚ᱾ ᱢᱟᱱᱮ, ᱫᱟᱠᱟ ᱡᱚᱢ ᱥᱮᱫ ᱞᱮ ᱥᱮᱱᱚᱜ ᱠᱟᱱᱟ ᱱᱤᱛᱚᱜ ᱫᱚ᱾ ᱱᱚᱜᱼᱚᱭ ᱜᱤᱨᱡᱟᱹ ᱠᱷᱚᱱ ᱮᱠᱫᱚᱢ ᱟᱹᱰᱤ ᱵᱷᱤᱲ ᱩᱰᱩᱠ ᱮᱱᱟ᱾ ᱛᱚ ᱱᱚᱜᱼᱚᱭ ᱫᱟᱠᱟ ᱡᱚᱢ ᱞᱟᱹᱜᱤᱫ ᱞᱮ ᱫᱩᱲᱩᱵ ᱠᱟᱱᱟ᱾ ᱟᱨ ᱛᱤᱨᱮ ᱵᱟᱝ ᱠᱚ ᱟᱹᱜᱩᱣᱟᱞᱮ, ᱛᱤᱨᱮ ᱵᱟᱝ ᱠᱚ ᱮᱢᱟᱞᱮ᱾ ᱱᱚᱜᱼᱚᱭ ᱯᱮ ᱧᱮᱞᱮᱫ ᱞᱮᱭᱟ, ᱟᱹᱰᱤ ᱰᱷᱮᱨ ᱦᱚᱲ ᱞᱮ ᱫᱩᱲᱩᱵ ᱠᱟᱱᱟ᱾ ᱟᱨ ᱚᱱᱛᱮ ᱫᱚ ᱵᱟᱠᱚ ᱯᱮᱨᱮᱡ ᱠᱟᱫᱟ, ᱵᱚᱞᱚᱜ ᱨᱮᱜᱮ ᱢᱮᱱᱟᱜ ᱠᱚᱣᱟ, ᱦᱟᱱᱮ ᱦᱟᱱᱛᱮ ᱠᱚ ᱦᱟᱹᱴᱤᱧ ᱞᱟᱦᱟᱭᱮᱫᱟ᱾ ᱛᱚᱵᱮ ᱱᱚᱜᱼᱚᱭ ᱫᱟᱠᱟ ᱫᱚᱠᱚ ᱟᱹᱜᱩᱣᱟᱫ ᱞᱮᱭᱟ ᱟᱨ ᱟᱞᱮ ᱦᱚᱸ ᱡᱚᱡᱚᱢ ᱞᱟᱹᱜᱤᱫ ᱞᱮ ᱮᱦᱚᱵ ᱮᱱᱟ᱾ ᱟᱨ ᱱᱩᱠᱩ ᱯᱮᱲᱟ ᱠᱚ ᱢᱮᱱᱟᱜ ᱠᱚᱣᱟ, ᱱᱚᱣᱟ ᱞᱟᱭᱤᱱ ᱨᱮ ᱟᱞᱮ ᱫᱚ ᱢᱮᱱᱟᱜ ᱞᱮᱭᱟ᱾ ᱛᱚᱵᱮ ᱫᱟᱠᱟ ᱞᱮ ᱡᱚᱢ ᱵᱟᱲᱟ ᱠᱮᱫᱟ, ᱟᱫᱚ ᱱᱚᱣᱟ ᱫᱟᱨᱮ ᱵᱩᱴᱟᱹ ᱨᱮ ᱛᱷᱚᱲᱟ ᱞᱮ ᱫᱩᱲᱩᱵ ᱡᱤᱨᱟᱹᱣ ᱠᱟᱱᱟ᱾ ᱢᱟ ᱥᱟᱱᱟᱢ ᱠᱚ ᱡᱚᱦᱟᱨ ᱜᱮ᱾